ᱥᱟᱱᱛᱟᱞᱤ ᱥᱟᱶᱦᱮᱫ ᱵᱤᱸᱰᱟᱹ ᱥᱮ ᱥᱟᱱᱛᱟᱞᱤ ᱥᱟᱶᱦᱮᱫ ᱜᱟᱞᱟᱝ ᱤᱭᱩᱴᱩᱵᱽ ᱯᱟᱦᱟᱲ ᱪᱮᱱᱮᱞ ᱨᱮᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱟᱹᱰᱤ ᱫᱤᱱ ᱛᱟᱭᱚᱢ ᱟᱨᱚ ᱤᱭᱩᱴᱩᱵᱽ ᱨᱮ ᱟᱯᱮ ᱞᱟᱹᱜᱤᱫ ᱛᱮ ᱵᱷᱤᱰᱤᱭᱳ ᱥᱟᱯᱲᱟᱣ ᱦᱩᱭᱩᱜ ᱠᱟᱱᱟ᱾ ᱛᱮᱦᱮᱧ ᱫᱚᱵᱚᱱ ᱧᱮᱞᱟ ᱡᱮ 2022 ᱥᱟᱞ ᱨᱮ ᱡᱟᱦᱟᱸ ᱯᱟᱨᱴ B Santali ᱨᱮᱱᱟᱜ ᱠᱩᱠᱞᱤ ᱥᱟᱠᱟᱢ MCQ ᱟᱨ SAQ ᱡᱟᱦᱟᱸ ᱢᱮᱱᱟᱜ ᱟᱠᱟᱫᱟ, ᱚᱱᱟ ᱤᱫᱤ ᱠᱟᱛᱮ ᱵᱚᱱ ᱜᱟᱞᱢᱟᱨᱟᱣᱟ᱾ ᱪᱚᱞᱚ ᱛᱚᱵᱮ ᱚᱱᱟ ᱠᱩᱠᱞᱤ ᱠᱚᱵᱚᱱ ᱧᱮᱞ ᱞᱮᱜᱮ᱾ ᱱᱚᱰᱮ ᱵᱚᱱ ᱧᱮᱞ ᱮᱫᱟ ᱡᱮ ᱡᱚᱛᱷᱟᱛ ᱛᱮᱞᱟ ᱵᱟᱪᱷᱟᱣ ᱢᱮ᱾ ᱯᱳᱭᱞᱳ ᱨᱮ ᱢᱮᱱᱟᱜ ᱟᱠᱟᱫᱟ, ᱱᱚᱰᱮ ᱚᱯᱥᱮᱱ ᱢᱮᱱᱟᱜᱼᱟ ᱥᱟᱱᱛᱟᱲᱤ ᱵᱟᱝᱞᱟ ᱪᱤᱠᱤ ᱛᱮ ᱚᱞ ᱨᱮᱱᱟᱜ ᱮᱵᱚᱝ ᱥᱟᱱᱛᱟᱲᱤ ᱪᱤᱠᱤ ᱛᱮ ᱚᱞ ᱢᱮᱱᱟᱜ ᱟᱠᱟᱫᱟ᱾ ᱡᱟᱦᱟᱸ ᱫᱚ ᱪᱤᱠᱤ ᱛᱮᱜᱮ ᱵᱚᱱ ᱯᱟᱲᱦᱟᱣ ᱠᱮᱫ, ᱱᱚᱰᱮ ᱫᱚ ᱵᱟᱝᱞᱟ ᱪᱤᱠᱤ ᱛᱮᱱᱟᱜ ᱩᱛᱛᱚᱨ ᱢᱮᱱᱟᱜ ᱟᱠᱟᱫᱟ᱾ ᱟᱢᱟᱜ ᱚᱯᱥᱮᱱ ᱧᱮᱞ ᱞᱮᱠᱷᱟᱱ ᱜᱮ ᱱᱚᱣᱟ ᱫᱚ ᱵᱩᱡᱷᱟᱹᱜᱚᱜᱼᱟ ᱡᱮ ᱚᱠᱟᱴᱟᱜ ᱚᱯᱥᱮᱱ ᱥᱚᱦᱤᱭᱟ ᱥᱮ ᱡᱚᱛᱷᱟᱛᱟ᱾ ᱯᱳᱭᱞᱳ ᱨᱮᱱᱟᱜ ᱫᱚ ᱥᱚᱱᱚᱛ ᱟᱡ ᱟᱭᱳᱣᱟᱜ ᱧᱩᱛᱩᱢ ᱫᱚ ᱦᱩᱭᱩᱜ ᱠᱟᱱᱟ ᱡᱮ ᱟᱨᱚᱛᱤ, B ᱨᱮ ᱢᱮᱱᱟᱜ ᱵᱷᱟᱨᱚᱛᱤ, ᱟᱨ E ᱨᱮ ᱢᱮᱱᱟᱜ ᱢᱟᱞᱚᱛᱤ, ᱟᱨ D ᱨᱮ ᱢᱮᱱᱟᱜ ᱠᱟᱫᱟ ᱥᱩᱢᱤᱛᱤ, ᱥᱤᱢᱤᱛᱤ᱾ ᱱᱚᱣᱟ ᱨᱮᱱᱟᱜ ᱥᱚᱦᱤ ᱛᱮᱞᱟ ᱫᱚ E ᱨᱮᱱᱟᱜ ᱡᱮ ᱚᱸᱰᱮ ᱫᱟᱜᱽ ᱢᱮᱱᱟᱜ ᱟᱠᱟᱫᱟ᱾ ᱛᱟᱨᱯᱚᱨᱮ 2 ᱱᱚᱢᱵᱚᱨ ᱨᱮ ᱠᱩᱠᱞᱤ ᱵᱚᱱ ᱧᱮᱞᱟ ᱡᱮ ᱦᱚᱭ ᱫᱟᱲᱮ ᱛᱮ ᱫᱟᱜ ᱠᱷᱚᱱ A ᱨᱮ ᱢᱮᱱᱟᱜ ᱠᱟᱫᱟ ᱦᱟᱥᱟ ᱨᱟᱠᱟᱵ ᱮᱱᱟ, ᱫᱟᱜ ᱫᱚ ᱡᱟᱹᱲᱤᱭᱮᱱᱟ, E ᱨᱮ ᱢᱮᱱᱟᱜᱼᱟ ᱫᱟᱜ ᱨᱤᱢᱤᱞ ᱨᱟᱠᱟᱵ ᱮᱱᱟ ᱟᱨ ᱛᱟᱥᱟᱫ ᱫᱟᱨᱮᱭᱮᱱᱟ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ C ᱨᱮᱱᱟᱜ ᱜᱮ᱾ ᱤᱱᱟᱹ ᱛᱟᱭᱚᱢ ᱟᱹᱛᱩ ᱫᱟᱜ ᱢᱟ ᱜᱚᱫᱚ ᱜᱚᱫᱚ ᱱᱚᱰᱮ ᱫᱚ ᱦᱟᱛᱟᱣ ᱟᱠᱟᱱᱟ᱾ A ᱜᱟᱢ ᱜᱟᱦᱮᱞᱤ, B ᱪᱟᱸᱫᱽᱢᱟᱞᱟ, C ᱵᱟᱦᱟ ᱯᱚᱭᱨᱟᱱᱤ ᱟᱨ D ᱵᱟᱦᱟ ᱰᱷᱟᱹᱞᱩᱣᱟᱜ ᱯᱩᱛᱷᱤ ᱠᱷᱚᱱ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱵᱟᱦᱟ ᱰᱷᱟᱹᱞᱩᱣᱟᱜ ᱯᱩᱛᱷᱤ ᱠᱷᱚᱱ᱾ ᱚᱱᱠᱟ ᱜᱮ ᱧᱮᱞᱚᱜ ᱠᱟᱱᱟ ᱡᱮ 4 ᱱᱟᱢᱵᱟᱨ ᱠᱩᱠᱞᱤ, ᱵᱟᱹᱲᱤᱡ ᱞᱮᱠᱷᱟᱱ ᱠᱩᱲᱟᱹᱭ ᱠᱚᱢᱚᱜ ᱛᱟᱭᱚᱢ ᱛᱮᱫᱚᱢ ᱪᱤᱠᱟᱹᱜᱼᱟ? ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱠᱟᱥᱛᱟᱜ᱾ ᱤᱱᱟᱹ ᱛᱟᱭᱚᱢ ᱢᱮᱱᱟᱜ ᱟᱠᱟᱫᱟ, ᱪᱮᱫ ᱢᱮᱱᱟᱜ ᱟᱠᱟᱫᱟ? ᱡᱮ 5 ᱱᱚᱢᱵᱚᱨ ᱠᱩᱠᱞᱤ, 5 ᱱᱚᱢᱵᱚᱨ ᱠᱩᱠᱞᱤ ᱨᱮ ᱢᱮᱱᱟᱜ ᱟᱠᱟᱫᱟ, ᱪᱟᱸᱫᱚ ᱵᱚᱸᱜᱟ ᱥᱮᱵᱟ ᱠᱟᱛᱮᱫ ᱰᱮᱥ ᱫᱚᱦᱚᱭᱟᱵᱚᱱ, ᱡᱤᱣᱤ ᱫᱚᱦᱚᱭᱟᱵᱚᱱ᱾ ᱥᱚᱦᱤ ᱛᱮᱞᱟ᱾ ᱤᱱᱟᱹ ᱛᱟᱭᱚᱢ ᱢᱮᱱᱟᱜ ᱟᱠᱟᱫᱟ ᱡᱮ 6 ᱨᱮ, ᱠᱟᱹᱢᱤ ᱠᱚᱫᱚᱭ ᱧᱮᱞᱟᱭ ᱟᱵᱚ ᱛᱩᱞᱩᱡ᱾ ᱚᱯᱥᱮᱱ ᱮ ᱨᱮᱱᱟᱜ ᱜᱮ ᱥᱚᱦᱤ ᱛᱮᱞᱟ ᱦᱩᱭᱩᱜ ᱠᱟᱱᱟ, ᱟᱵᱚ ᱛᱩᱞᱩᱡ᱾ ᱤᱱᱟᱹ ᱛᱟᱭᱚᱢ ᱵᱚᱱ ᱧᱮᱞᱟ ᱡᱮ ᱨᱩᱵᱤᱭᱟᱹ ᱵᱩᱨᱩ ᱪᱚᱴ ᱨᱮ ᱛᱟᱦᱮᱸ ᱠᱟᱱᱟ, ᱮ ᱨᱮᱱᱟᱜ ᱫᱷᱤᱨᱤ ᱚᱲᱟᱜ, ᱫᱷᱤᱨᱤ ᱠᱚᱯᱟᱴ, ᱥᱤ ᱨᱮᱱᱟᱜ ᱫᱷᱤᱨᱤ ᱪᱟᱹᱴᱟᱹᱱᱤ, ᱰᱤ ᱨᱮᱱᱟᱜ ᱫᱷᱤᱨᱤ ᱴᱚᱰᱚᱨ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱫᱷᱤᱨᱤ ᱴᱚᱰᱚᱨ᱾ ᱤᱱᱟᱹ ᱛᱟᱭᱚᱢ 8 ᱱᱚᱢᱵᱚᱨ, ᱯᱟᱸᱪᱨᱩᱠᱷᱤᱭᱟᱹ ᱟᱹᱛᱩ ᱵᱮᱲᱦᱟᱭ ᱛᱮ ᱛᱟᱦᱮᱸ ᱠᱟᱱᱟ, ᱮ ᱨᱮᱱᱟᱜ ᱞᱟᱭᱚᱝ ᱵᱤᱨ, ᱟᱴᱮᱱ ᱵᱤᱨ, ᱥᱤ ᱨᱮ ᱟᱨᱡᱟᱠᱟᱨ ᱵᱤᱨ ᱟᱨ ᱥᱟᱨᱡᱚᱢ ᱵᱤᱨ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ, ᱡᱟᱦᱟᱸ ᱫᱟᱜᱽ ᱢᱮᱱᱟᱜ ᱠᱟᱫᱟ ᱵᱤ ᱱᱟᱢᱵᱟᱨ, ᱟᱴᱮᱱ ᱵᱤᱨ᱾ ᱤᱱᱟᱹ ᱛᱟᱭᱚᱢ ᱢᱮᱱᱟᱜ ᱠᱟᱫᱟ 9 ᱱᱟᱢᱵᱟᱨ, ᱢᱤᱫ ᱫᱤᱱ ᱢᱤᱫ ᱠᱚᱲᱟ ᱦᱟᱹᱴᱤᱭᱟᱹ ᱠᱷᱚᱱ ᱨᱩᱣᱟᱹᱲ ᱠᱟᱱ ᱛᱟᱦᱮᱸ ᱠᱟᱱᱟ᱾ ᱩᱱᱤ ᱠᱚᱲᱟ ᱫᱚᱭ ᱛᱟᱦᱮᱸ ᱠᱟᱱᱟ ᱥᱤᱢᱲᱟᱹ ᱨᱮᱱ, ᱯᱟᱸᱪᱨᱩᱠᱷᱤ ᱨᱮᱱ, ᱵᱷᱩᱰᱟᱹᱭ ᱨᱮᱱ ᱟᱨ ᱰᱩᱢᱩᱨᱤᱭᱟᱹ ᱨᱮᱱ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱥᱤ, ᱵᱷᱩᱰᱟᱹᱭ ᱨᱮᱱ᱾ ᱤᱱᱟᱹ ᱛᱟᱭᱚᱢ ᱵᱚᱱ ᱧᱮᱞᱟ ᱡᱮ 10 ᱱᱟᱢᱵᱟᱨ, ᱵᱟᱦᱤᱨ ᱨᱮ ᱠᱷᱩᱵ ᱮᱛᱷᱮᱢ ᱟᱸᱡᱚᱢᱮᱱᱟ, ᱮᱛᱷᱮᱢ ᱠᱮᱫᱟᱭ᱾ ᱚ ᱨᱮᱱᱟᱜ ᱠᱟᱱᱟ ᱩᱛᱛᱚᱢ, ᱵᱤ ᱨᱮ ᱜᱚᱱᱥᱟ, ᱥᱤ ᱨᱮᱱᱟᱜ ᱠᱟᱱᱟ ᱥᱚᱱᱚᱛ, ᱰᱤ ᱨᱮᱱᱟᱜ ᱜᱚᱱᱥᱟᱯᱟᱛ᱾ ᱤᱱᱟᱹ ᱛᱟᱭᱚᱢ ᱦᱩᱭᱩᱜ ᱠᱟᱱᱟ 11 ᱨᱮᱱᱟᱜ ᱩᱲᱤᱡ ᱛᱩᱠᱟᱹ ᱠᱟᱹᱦᱱᱤ ᱨᱮᱱ ᱥᱟᱹᱜᱩᱱᱟᱜ ᱚᱲᱟᱜ ᱫᱚ ᱛᱟᱦᱮᱸ ᱠᱟᱱᱟ ᱡᱮ ᱥᱚᱥᱚ ᱜᱷᱩᱴᱩ ᱨᱮ᱾ ᱱᱚᱣᱟ ᱚᱯᱥᱮᱱ ᱥᱤ ᱨᱮᱱᱟᱜ ᱥᱚᱦᱤ ᱛᱮᱞᱟ᱾ ᱤᱱᱟᱹ ᱛᱟᱭᱚᱢ ᱧᱮᱞᱚᱜ ᱠᱟᱱᱟ ᱡᱮ 12 ᱱᱟᱢᱵᱟᱨ, ᱨᱟᱭᱠᱟᱠᱲᱟ ᱮᱞᱟᱠᱟ ᱨᱮ ᱡᱟᱹᱯᱩᱫ ᱫᱟ ᱰᱮᱥ ᱫᱷᱩᱨᱤᱭᱟᱹ, 5 ᱢᱟᱦᱟ ᱫᱷᱩᱨᱤᱭᱟᱹᱭ ᱡᱟᱹᱯᱩᱫ ᱮᱫᱟ᱾ ᱚᱯᱥᱮᱱ ᱥᱤ ᱨᱮᱱᱟᱜ ᱥᱚᱦᱤ ᱛᱮᱞᱟ᱾ ᱤᱱᱟᱹ ᱛᱟᱭᱚᱢ ᱧᱮᱞᱟ, ᱨᱚᱲ ᱛᱮᱜᱮ ᱯᱮᱲᱟ ᱟᱨ ᱨᱚᱯᱚᱲ ᱛᱮᱜᱮ ᱨᱚᱯᱚᱜ, ᱱᱚᱣᱟ ᱠᱟᱛᱷᱟ ᱫᱚᱭ ᱢᱮᱱ ᱞᱮᱫᱟᱭ ᱱᱚᱛᱮ ᱢᱟᱱᱚᱛ ᱠᱷᱚᱱ ᱢᱟᱱᱚᱛᱟᱱ, ᱥᱩᱥᱟᱹᱨ ᱠᱷᱚᱱ ᱥᱩᱥᱟᱹᱨᱤᱭᱟᱹ ᱫᱚ ᱨᱚᱱᱚᱲ ᱨᱮ, ᱱᱚᱣᱟ ᱫᱚ ᱦᱩᱭᱩᱜ ᱠᱟᱱᱟ ᱥᱚᱸᱜᱮᱱ᱾ ᱥᱚᱸᱜᱮᱱ ᱥᱚᱜᱮᱜ ᱠᱟᱱᱟ᱾ ᱤᱱᱟᱹ ᱛᱟᱭᱚᱢ ᱦᱩᱭᱩᱜ ᱠᱟᱱᱟ ᱡᱟᱦᱮᱨ ᱵᱚᱸᱜᱟ ᱥᱟᱱᱛᱟᱲ ᱡᱟᱭᱡᱩᱜᱽ ᱡᱮᱣᱮᱫ ᱠᱚ ᱛᱟᱦᱮᱱᱟ, ᱱᱚᱣᱟ ᱟᱹᱭᱟᱹᱛ ᱫᱚ ᱦᱩᱭᱩᱜ ᱠᱟᱱᱟ ᱢᱮᱞᱟᱱ ᱟᱹᱭᱟᱹᱛ᱾ ᱤᱧ ᱛᱟᱨᱯᱚᱨᱮ ᱯᱷᱟᱸᱠᱟ ᱪᱟᱞᱟᱜ ᱠᱟᱹᱱᱟᱹᱧ, ᱱᱚᱣᱟ ᱨᱮᱭᱟᱜ ᱚᱡᱟ ᱫᱚ ᱦᱩᱭᱩᱜ ᱠᱟᱱᱟ ᱤᱧ, ᱚᱯᱥᱮᱱ ᱮ ᱨᱮᱱᱟᱜ ᱤᱧ ᱥᱚᱦᱤ ᱛᱮᱞᱟ᱾ ᱤᱱᱟᱹ ᱛᱟᱭᱚᱢ ᱦᱩᱭᱩᱜ ᱠᱟᱱᱟ ᱢᱮᱞᱟᱱ ᱟᱹᱭᱟᱹᱛ ᱫᱚ ᱵᱟᱨ ᱦᱟᱹᱴᱤᱧ ᱛᱮ ᱦᱟᱹᱴᱤᱧ ᱟᱠᱟᱱᱟ᱾ ᱱᱚᱣᱟ ᱨᱮᱫᱚ ᱦᱩᱭᱩᱜ ᱠᱟᱱᱟ ᱢᱮᱞᱟᱱ ᱟᱹᱭᱟᱹᱛ ᱫᱚ ᱵᱟᱨ ᱦᱟᱹᱴᱤᱧ ᱛᱮ ᱦᱟᱹᱴᱤᱧ ᱠᱟᱱᱟ, ᱚᱯᱥᱮᱱ ᱵᱤ ᱨᱮᱱᱟᱜ ᱥᱚᱦᱤ ᱛᱮᱞᱟ᱾ ᱤᱱᱟᱹ ᱛᱟᱭᱚᱢ ᱵᱚᱱ ᱧᱮᱞᱟ ᱡᱮ ᱫᱟᱜ, ᱫᱟᱜ, ᱜᱟᱜ, ᱱᱚᱣᱟ ᱨᱮᱭᱟᱜ ᱟᱲᱟᱝ ᱟᱹᱨᱤ ᱫᱚ ᱠᱟᱱᱟ, ᱚᱯᱥᱮᱱ ᱵᱤ ᱨᱮᱱᱟᱜ ᱥᱚᱦᱤ ᱛᱮᱞᱟ ᱛᱟᱹᱯᱩᱜ ᱟᱲᱟᱝ ᱟᱹᱨᱤ᱾ ᱛᱟᱹᱯᱩᱜ ᱟᱲᱟᱝ ᱟᱹᱨᱤ᱾ ᱤᱱᱟᱹ ᱛᱟᱭᱚᱢ ᱧᱮᱞᱟ ᱡᱮ ᱥᱟᱱᱛᱟᱲᱤ ᱯᱟᱹᱨᱥᱤ ᱨᱮᱭᱟᱜ ᱵᱚᱭᱦᱟ ᱯᱟᱹᱨᱥᱤ ᱫᱚ ᱠᱟᱱᱟ ᱚᱯᱥᱮᱱ ᱰᱤ ᱢᱩᱱᱰᱟᱨᱤ᱾ ᱤᱱᱟᱹ ᱛᱟᱭᱚᱢ ᱠᱩᱠᱞᱤ ᱵᱚᱱ ᱧᱮᱞᱟ ᱡᱮ ᱱᱤᱛ ᱦᱟᱹᱵᱤᱡ ᱵᱷᱟᱨᱚᱛ ᱫᱤᱥᱚᱢ ᱦᱚᱠ ᱦᱤᱛ ᱨᱮᱭᱟᱜ 8 ᱟᱱᱟᱜ ᱥᱩᱪᱤ ᱨᱮ ᱥᱮᱞᱮᱫ ᱟᱠᱟᱱᱟ 22 ᱜᱚᱴᱟᱝ ᱯᱟᱹᱨᱥᱤ, ᱚᱯᱥᱮᱱ ᱥᱤ ᱨᱮᱱᱟᱜ ᱥᱚᱦᱤ ᱛᱮᱞᱟ᱾ ᱱᱚᱣᱟ ᱠᱚᱜᱮ ᱛᱟᱦᱮᱸ ᱠᱟᱱᱟ ᱡᱮ MCQ ᱠᱩᱠᱞᱤ ᱞᱟᱹᱱᱟᱹᱭ ᱛᱮᱞᱟ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱡᱚᱦᱟᱨ᱾ ᱥᱟᱶᱛᱮ ᱛᱮᱦᱮᱧᱟᱜ ᱵᱷᱤᱰᱤᱭᱳ ᱱᱚᱝᱠᱟ ᱢᱩᱪᱟᱹᱫᱚᱜ ᱠᱟᱱᱟ᱾ ᱤᱱᱟᱹ ᱛᱟᱭᱚᱢ SQ ᱫᱚ ᱛᱟᱭᱚᱢ ᱫᱟᱨᱟᱢ ᱵᱚᱱ ᱜᱟᱞᱢᱟᱨᱟᱣᱟ᱾